ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ UG 5th semester Theory of Literature ᱠᱷᱚᱱ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱨᱟᱹᱥᱠᱟᱹ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱢᱟᱹᱱᱢᱤ ᱠᱟᱹᱢᱤ ᱞᱟᱸᱜᱟ ᱦᱚᱲᱢᱚ ᱢᱚᱱᱮ ᱡᱤᱣᱤ ᱨᱮ ᱠᱩᱥᱤ ᱨᱟᱹᱥᱠᱟᱹ ᱫᱟᱲᱮ ᱟᱹᱜᱩᱭ ᱞᱟᱹᱜᱤᱫ ᱡᱟᱦᱟᱸ ᱜᱮ ᱢᱚᱱᱮ ᱨᱮ ᱟᱹᱭᱠᱟᱹᱣ ᱛᱮᱫ ᱯᱷᱚᱴᱮᱞᱚᱜᱼᱟ, ᱚᱱᱟ ᱨᱮᱭᱟᱜ ᱵᱚᱨᱱᱚᱱ ᱜᱮ ᱨᱟᱹᱥᱠᱟᱹ ᱨᱟᱥᱟ ᱵᱚᱱ ᱢᱮᱛᱟᱜ ᱠᱟᱱᱟ᱾ ᱚᱞᱚᱝᱠᱟᱨ ᱨᱮᱭᱟᱜ ᱫᱚᱥᱟᱨ ᱧᱩᱛᱩᱢ ᱫᱚ ᱪᱮᱫ ᱠᱟᱱᱟ? ᱛᱮᱞᱟ, ᱥᱟᱡᱽ ᱥᱤᱸᱜᱟᱹᱨ᱾ ᱵᱷᱟᱵᱽᱱᱟ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱥᱩᱠ ᱠᱷᱚᱱ ᱫᱩᱠ, ᱦᱩᱰᱤᱧ ᱠᱷᱚᱱ ᱢᱟᱨᱟᱝ, ᱢᱟᱨᱟᱝ ᱠᱷᱚᱱ ᱦᱩᱰᱤᱧ, ᱱᱚᱝᱠᱟᱱ ᱟᱹᱨᱩ ᱯᱷᱮᱨᱟᱣ ᱦᱩᱭ ᱞᱮᱱᱠᱷᱟᱱ ᱢᱚᱱᱮᱨᱮ ᱡᱟᱦᱟᱸ ᱩᱭᱦᱟᱹᱨ ᱦᱤᱡᱩᱜᱼᱟ, ᱚᱱᱟ ᱨᱮᱱᱟᱜ ᱵᱚᱨᱱᱚᱱ ᱜᱮ ᱵᱷᱟᱵᱽᱱᱟ ᱨᱟᱥᱟ ᱵᱚᱱ ᱢᱮᱛᱟᱜ ᱠᱟᱱᱟ᱾ ᱪᱷᱟᱸᱫᱟ ᱨᱮ ᱢᱩᱪᱟᱹᱫ ᱪᱤᱱᱦᱟᱹ ᱫᱚ ᱪᱮᱫ ᱞᱮᱠᱟᱱᱟ? ᱛᱮᱞᱟ, ᱯᱩᱨᱟᱹ ᱢᱩᱪᱟᱹᱫ ᱪᱤᱱᱦᱟᱹ᱾ ᱚᱱᱚᱬᱦᱮ ᱨᱮᱭᱟᱜ ᱡᱤᱣᱤ ᱫᱚ ᱪᱮᱫ ᱠᱟᱱᱟ? ᱛᱮᱞᱟ, ᱦᱮᱞᱮᱠ ᱥᱮ ᱞᱚᱭ ᱫᱚ ᱚᱱᱚᱬᱦᱮ ᱨᱮᱭᱟᱜ ᱡᱤᱣᱤ ᱠᱟᱱᱟ᱾ ᱚᱱᱚᱬᱦᱮ ᱨᱮ ᱚᱞᱚᱝᱠᱟᱨ ᱨᱮᱭᱟᱜ ᱟᱥᱚᱞ ᱠᱟᱹᱢᱤ ᱫᱚ ᱪᱮᱫ ᱠᱟᱱᱟ? ᱛᱮᱞᱟ, ᱚᱱᱚᱬᱦᱮ ᱢᱚᱡᱽ, ᱪᱮᱦᱨᱟ, ᱪᱷᱟᱴ ᱟᱨ ᱞᱤᱴᱷᱩᱨ ᱥᱮ ᱥᱤᱵᱤᱞ ᱥᱚᱲᱚᱢ ᱟᱸᱡᱚᱢ ᱦᱚᱪᱚ ᱥᱮ ᱚᱱᱚᱬᱦᱮ ᱨᱮᱭᱟᱜ ᱥᱚᱵᱷᱟ ᱵᱟᱹᱲ ᱜᱮ ᱚᱞᱚᱝᱠᱟᱨ ᱨᱮᱭᱟᱜ ᱟᱥᱚᱞ ᱠᱟᱹᱢᱤ ᱫᱚ᱾ ᱤᱱᱟᱹ ᱛᱟᱭᱚᱢ, ᱞᱟᱸᱫᱟ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱟᱹᱱᱟᱹᱲᱤ ᱡᱤᱱᱤᱥ ᱥᱮ ᱡᱟᱦᱟᱸᱭ ᱦᱚᱲᱟᱜ ᱟᱹᱱᱟᱹᱲᱤ ᱢᱩᱴᱷᱟᱹᱱ, ᱟᱹᱱᱟᱹᱲᱤ ᱦᱚᱨᱚᱜ ᱵᱟᱸᱫᱮ, ᱞᱟᱸᱫᱟ ᱦᱚᱪᱚ ᱦᱟᱜ ᱨᱚᱲ ᱥᱮ ᱠᱟᱹᱢᱤ ᱧᱮᱞ ᱟᱨ ᱟᱸᱡᱚᱢ ᱠᱟᱛᱮ ᱢᱚᱱᱮᱨᱮ ᱨᱟᱹᱥᱠᱟᱹ ᱡᱟᱱᱟᱢᱚᱜᱼᱟ ᱟᱨ ᱞᱟᱸᱫᱟ ᱚᱰᱚᱠᱚᱜᱼᱟ, ᱚᱱᱟ ᱨᱮᱭᱟᱜ ᱵᱚᱨᱱᱚᱱ ᱜᱮ ᱞᱟᱸᱫᱟ ᱨᱟᱥᱟ ᱵᱚᱱ ᱢᱮᱛᱟᱜ ᱠᱟᱱᱟ᱾ ᱥᱚᱱᱫᱮᱦᱚ ᱥᱮ ᱫᱤᱜᱽᱫᱷᱚ ᱚᱞᱚᱝᱠᱟᱨ ᱨᱮᱭᱟᱜ ᱩᱱᱩᱨᱩᱢ ᱚᱞ ᱢᱮ᱾ ᱛᱮᱞᱟ, ᱡᱟᱦᱟᱱ ᱡᱤᱱᱤᱥ ᱥᱮ ᱟᱭᱢᱟ ᱡᱤᱱᱤᱥ ᱢᱮᱱᱟᱜ ᱨᱮᱭᱟᱜ ᱫᱤᱜᱽᱫᱷᱚ ᱛᱟᱦᱮᱱ ᱟᱨ ᱢᱤᱫ ᱞᱮᱠᱟ ᱧᱮᱞᱚᱜ ᱤᱭᱟᱹᱛᱮ ᱵᱩᱡᱷᱟᱹᱜ ᱜᱮ ᱵᱟᱝ ᱧᱟᱢᱚᱜ, ᱚᱸᱰᱮ ᱫᱚ ᱫᱤᱜᱽᱫᱷᱚ ᱚᱞᱚᱝᱠᱟᱨ ᱦᱩᱭᱩᱜᱼᱟ᱾ ᱢᱮᱱᱮᱛ ᱟᱵᱷᱨᱟᱱ ᱛᱤᱱᱟᱹᱜ ᱞᱮᱠᱟᱱᱟ, ᱪᱮᱫ ᱪᱮᱫ? ᱛᱮᱞᱟ, ᱛᱩᱨᱩᱭ ᱞᱮᱠᱟᱱᱟ᱾ ᱫᱟᱹᱭᱠᱟᱹ ᱞᱮᱠᱟᱛᱮ ᱢᱮᱱᱮᱛ ᱟᱵᱷᱨᱟᱱ, ᱯᱩᱨᱟᱱ ᱞᱮᱠᱟᱛᱮ ᱢᱮᱱᱮᱛ ᱟᱵᱷᱨᱟᱱ, ᱛᱩᱞᱩᱡ ᱞᱮᱠᱟᱛᱮ ᱢᱮᱱᱮᱛ ᱟᱵᱷᱨᱟᱱ, ᱩᱛᱤ ᱥᱩᱛᱤ ᱞᱮᱠᱟᱛᱮ ᱢᱮᱱᱮᱛ ᱟᱵᱷᱨᱟᱱ, ᱦᱤᱫᱤᱡ ᱞᱮᱠᱟᱛᱮ ᱢᱮᱱᱮᱛ ᱟᱵᱷᱨᱟᱱ, ᱥᱚᱡᱷᱮ ᱥᱚᱡᱷᱮ ᱞᱮᱠᱟᱛᱮ ᱢᱮᱱᱮᱛ ᱟᱵᱷᱨᱟᱱ᱾ ᱫᱩᱞᱟᱹᱲ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱨᱟᱥᱟ ᱛᱮᱫᱚ ᱜᱟᱛᱮ ᱪᱮᱛᱟᱱ, ᱦᱚᱯᱚᱱ ᱪᱮᱛᱟᱱ, ᱛᱤᱨᱤ ᱪᱮᱛᱟᱱ, ᱫᱤᱥᱚᱢ ᱪᱮᱛᱟᱱ, ᱥᱚᱢᱟᱡᱽ ᱯᱟᱹᱨᱥᱤ ᱪᱮᱛᱟᱱ ᱫᱩᱞᱟᱹᱲ ᱥᱤᱨᱡᱟᱹᱜᱼᱟ, ᱚᱱᱟᱜᱮ ᱫᱩᱞᱟᱹᱲ ᱨᱟᱥᱟ ᱫᱚᱵᱚᱱ ᱢᱮᱱᱟ᱾ ᱢᱟᱛᱨᱟ ᱥᱮ ᱥᱚᱱᱚᱝ ᱫᱚ ᱛᱤᱱᱟᱹᱜ ᱞᱮᱠᱟᱱᱟ? ᱛᱮᱞᱟ, ᱵᱟᱨ ᱞᱮᱠᱟᱱᱟ, ᱢᱤᱫ ᱫᱚ ᱠᱷᱟᱴᱚ ᱟᱨ ᱵᱟᱨ ᱫᱚ ᱢᱟᱨᱟᱝ᱾ ᱪᱷᱟᱸᱫᱟ ᱨᱮ ᱚᱠᱠᱷᱚᱨ ᱥᱮ ᱫᱚᱞ ᱫᱚ ᱚᱠᱟ ᱠᱚ ᱢᱮᱛᱟᱜ ᱠᱟᱱᱟ? ᱛᱮᱞᱟ, ᱢᱤᱫᱴᱟᱝ ᱜᱮ ᱨᱟᱦᱟ ᱟᱱ ᱥᱟᱰᱮ ᱫᱚ ᱟᱠᱷᱚᱨ ᱵᱚ ᱢᱮᱛᱟᱜ ᱠᱟᱱᱟ, ᱪᱟᱦᱮ ᱚᱱᱟ ᱫᱚ ᱦᱩᱰᱤᱧ ᱥᱮ ᱠᱷᱟᱴᱚ, ᱵᱟᱝ ᱢᱟᱨᱟᱝ ᱥᱮ ᱞᱟᱹᱴᱩ ᱛᱟᱦᱮᱱ ᱢᱟ᱾ ᱢᱮᱱᱮᱛ ᱟᱵᱷᱨᱟᱱ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱟᱵᱷᱨᱟᱱ ᱨᱮᱫᱚ ᱢᱮᱱᱮᱛ ᱛᱮᱫ ᱦᱚᱛᱮᱡ ᱛᱮᱜᱮ ᱟᱹᱲᱟᱹ ᱪᱮᱦᱨᱟ ᱵᱩᱡᱷᱟᱹᱜᱼᱟ, ᱚᱱᱟᱜᱮ ᱢᱮᱱᱮᱛ ᱟᱵᱷᱨᱟᱱ ᱠᱟᱱᱟ᱾ ᱪᱷᱟᱸᱫᱟ ᱫᱚ ᱪᱮᱫ ᱠᱟᱱᱟ? ᱛᱮᱞᱟ, ᱚᱱᱚᱬᱦᱮ ᱨᱮ ᱞᱟᱲᱪᱟᱲᱚᱜ ᱠᱟᱱ ᱪᱤᱠᱤ ᱥᱮ ᱟᱠᱷᱚᱨ, ᱪᱤᱱᱦᱟᱹ, ᱨᱟᱹᱲ ᱨᱟᱦᱟ ᱮᱢᱟᱱ ᱨᱮᱭᱟᱜ ᱥᱮᱱᱮᱞᱮᱫ ᱢᱩᱴᱷᱟᱹᱱ ᱥᱮ ᱨᱩᱯ ᱜᱮ ᱪᱷᱟᱸᱫᱟ ᱫᱚᱠᱚ ᱢᱮᱛᱟᱜ ᱠᱟᱱᱟ᱾ ᱡᱚᱢᱚᱠ ᱥᱮ ᱡᱟᱣᱟᱱ ᱟᱵᱷᱨᱟᱱ ᱨᱮᱭᱟᱜ ᱫᱟᱹᱭᱠᱟᱹ ᱚᱞ ᱢᱮ᱾ ᱛᱮᱞᱟ, ᱥᱮᱫᱟᱭ ᱫᱚᱢ ᱢᱮᱱ ᱠᱮᱫᱟ, ᱯᱩᱸᱡᱤ ᱟᱹᱢᱟᱹᱧ ᱵᱤᱴᱤᱧ ᱯᱟᱴᱟᱜ ᱟᱢᱟ, ᱯᱩᱸᱡᱤ ᱟᱹᱫᱤᱧ ᱵᱟᱵᱟᱢ ᱯᱟᱴᱟᱜ ᱟᱹᱫᱤᱧ, ᱮᱫᱮᱞ ᱵᱟᱵᱟ ᱵᱟᱵᱟᱢ ᱯᱟᱴᱟᱜ ᱟᱹᱫᱤᱧ᱾ ᱱᱮᱠᱥᱴ ᱠᱚᱥᱪᱮᱱ, ᱨᱟᱥᱟ ᱫᱚ ᱛᱤᱱᱟᱹᱜ ᱦᱟᱹᱴᱤᱧᱟ ᱟᱨ ᱪᱮᱫ ᱪᱮᱫ? ᱛᱮᱞᱟ, ᱨᱟᱥᱟ ᱫᱚ 10 ᱞᱮᱠᱟᱱᱟ᱾ ᱫᱩᱞᱟᱹᱲ ᱨᱟᱥᱟ, ᱞᱟᱸᱫᱟ ᱨᱟᱥᱟ, ᱦᱟᱦᱟᱲᱟᱜ ᱨᱟᱥᱟ, ᱵᱤᱨ ᱵᱟᱱᱴᱟ ᱨᱟᱥᱟ, ᱨᱟᱹᱜᱤ ᱨᱟᱥᱟ, ᱵᱚᱛᱚᱨ ᱨᱟᱥᱟ, ᱜᱩᱱᱟᱹᱱ ᱨᱟᱥᱟ, ᱦᱤᱨᱠᱷᱟᱹ ᱨᱟᱥᱟ, ᱫᱩᱠ ᱨᱟᱥᱟ ᱟᱨ ᱜᱩᱱ ᱢᱟᱱᱟᱣ ᱨᱟᱥᱟ᱾ ᱛᱩᱱᱩᱞᱩᱡ ᱥᱮ ᱩᱯᱚᱢᱟ ᱟᱵᱷᱨᱟᱱ ᱫᱚ ᱚᱠᱟ ᱠᱚ ᱢᱮᱛᱟᱜ ᱠᱟᱱᱟ? ᱢᱤᱫᱴᱟᱝ ᱫᱟᱹᱭᱠᱟᱹ ᱚᱞ ᱢᱮ᱾ ᱛᱮᱞᱟ, ᱡᱟᱦᱟᱸᱭ ᱜᱮ ᱟᱨ ᱢᱤᱫᱴᱟᱝ ᱥᱟᱶ ᱛᱩᱞᱩᱡ ᱮᱫ ᱫᱚ ᱛᱩᱞᱩᱡ ᱟᱵᱷᱨᱟᱱ ᱠᱚ ᱢᱮᱛᱟᱜᱼᱟ᱾ ᱯᱟᱹᱨᱛᱩᱞ, ᱡᱮᱞᱮᱠᱟ ᱡᱟᱦᱟᱸᱭ ᱠᱩᱲᱤ ᱜᱤᱫᱽᱨᱟᱹᱣᱟᱜ ᱢᱮᱫ ᱢᱩᱴᱷᱟᱹᱱ ᱪᱚᱨᱚᱠ ᱧᱮᱞᱚᱜ ᱠᱷᱟᱱ ᱵᱚᱱ ᱢᱮᱱᱟ, "ᱠᱩᱱᱟᱹᱢᱤ ᱪᱟᱸᱫᱚ ᱞᱮᱠᱟᱱ ᱢᱩᱴᱷᱟᱹᱱ ᱛᱟᱭ᱾" ᱱᱚᱰᱮ ᱫᱚ ᱩᱱᱤ ᱠᱩᱲᱤ ᱜᱤᱫᱽᱨᱟᱹ ᱠᱩᱱᱟᱹᱢᱤ ᱪᱟᱸᱫᱚ ᱥᱟᱶ ᱛᱮᱵᱚᱱ ᱛᱩᱞᱩᱡ ᱠᱮᱫᱮᱭᱟ᱾ ᱪᱷᱟᱸᱫᱟ ᱫᱚ ᱛᱤᱱᱟᱹᱜ ᱞᱮᱠᱟᱱᱟ ᱟᱨ ᱪᱮᱫ ᱪᱮᱫ? ᱛᱮᱞᱟ, ᱪᱷᱟᱸᱫᱟ ᱫᱚ ᱯᱮ ᱞᱮᱠᱟᱱᱟ᱾ ᱨᱟᱦᱟ ᱟᱱᱟᱜ ᱪᱷᱟᱸᱫᱟ, ᱜᱤᱫᱽᱨᱟᱹ ᱵᱟᱹᱣᱞᱤ ᱪᱷᱟᱸᱫᱟ ᱟᱨ ᱯᱷᱩᱱᱩᱨᱜᱟᱹᱞ ᱪᱷᱟᱸᱫᱟ᱾ ᱪᱷᱮᱠᱟᱱᱩᱯᱨᱟᱥ ᱥᱮ ᱪᱷᱮᱠᱟᱜᱩᱯᱤᱭᱩᱨ ᱚᱞᱚᱝᱠᱟᱨ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱛᱤᱠᱤᱱ ᱛᱟᱨᱟᱥᱤᱧ ᱛᱟᱨᱟᱞ ᱵᱟᱥᱟᱞ, ᱯᱤᱨᱤᱛ ᱯᱮᱨᱮᱡ ᱫᱩᱞᱟᱹᱲ ᱛᱟᱥᱮᱭᱮᱱᱟ᱾ ᱨᱟᱹᱥᱠᱟᱹ ᱨᱟᱥᱟ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱠᱚᱪᱟ ᱠᱩᱞᱦᱤ ᱟᱠᱷᱲᱟ, ᱢᱚᱱᱮ ᱡᱤᱣᱤ ᱟᱸᱫᱳᱲᱟ, ᱨᱟᱹᱥᱠᱟᱹ ᱢᱚᱱᱮ ᱨᱩᱥᱤᱠᱟ ᱪᱟᱞᱟᱜ ᱥᱟᱱᱟᱧᱟ᱾ ᱜᱩᱢᱟᱹᱱ ᱨᱟᱥᱟ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱵᱮᱲᱟᱭ ᱨᱟᱠᱟᱵ ᱠᱟᱱ ᱡᱷᱤᱨᱤ ᱦᱤᱨᱤ, ᱯᱩᱨᱵᱚ ᱥᱟᱫᱚᱢ ᱨᱮ ᱡᱩᱜᱮ ᱛᱤᱨᱤ, ᱥᱟᱨᱡᱚᱢ ᱥᱟᱠᱟᱢ ᱨᱮ ᱠᱤᱭᱟᱹ ᱥᱤᱸᱫᱩᱨ, ᱞᱟᱴᱷᱟ ᱟᱹᱫᱤᱧᱟᱭ ᱟᱸᱫᱩᱨ ᱢᱟᱸᱫᱩᱨ᱾ ᱡᱚᱢᱚᱠ ᱟᱵᱷᱨᱟᱱ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱟᱵᱷᱨᱟᱱ ᱨᱮᱫᱚ ᱢᱤᱫᱴᱟᱝ ᱟᱹᱲᱟᱹ ᱟᱹᱰᱤ ᱨᱚᱠᱚᱢ ᱛᱮ ᱵᱮᱵᱷᱟᱨ ᱠᱟᱛᱮ ᱢᱤᱫᱴᱟᱝ ᱢᱮᱱᱮᱛ ᱥᱚᱫᱚᱨ ᱛᱮ ᱡᱚᱢᱚᱠᱚᱜᱼᱟ᱾ ᱫᱚᱥᱟᱨ ᱠᱟᱛᱷᱟ ᱛᱮᱫᱚ ᱢᱤᱫᱴᱟᱝ ᱟᱹᱲᱟᱹ ᱵᱟᱨ ᱯᱮ ᱨᱚᱠᱚᱢ ᱞᱟᱹᱭ ᱜᱮ ᱡᱚᱢᱚᱠ ᱟᱵᱷᱨᱟᱱ ᱠᱟᱱᱟ᱾ ᱨᱩᱯᱚᱠ ᱥᱮ ᱨᱩᱯᱟᱱ ᱚᱞᱚᱝᱠᱟᱨ ᱫᱚ ᱚᱠᱟ ᱠᱚ ᱢᱮᱛᱟᱜ ᱠᱟᱱᱟ? ᱛᱮᱞᱟ, ᱛᱩᱞᱩᱡ ᱥᱮ ᱛᱩᱞᱟᱹᱡᱚᱠᱷᱟ ᱨᱮᱭᱟᱜ ᱱᱤᱥᱮᱫ ᱵᱟᱝ ᱛᱟᱦᱮᱱ ᱫᱚᱥ ᱫᱚ ᱨᱩᱯᱚᱠ ᱵᱚ ᱢᱮᱛᱟᱦᱟᱜ ᱠᱟᱱᱟ᱾ ᱵᱤᱨ ᱨᱟᱥᱟ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱡᱟᱱᱟᱢ ᱟᱭᱳᱭ ᱡᱟᱱᱟᱢ ᱵᱟᱵᱟ ᱡᱚᱦᱟᱨ ᱟᱛᱟᱝ ᱵᱤᱱ, ᱤᱧ ᱫᱚ ᱜᱚᱧ ᱪᱟᱞᱟᱜ ᱠᱟᱱᱟ ᱵᱟᱹᱭᱨᱤ ᱥᱟᱞᱟᱜ ᱞᱟᱹᱲᱦᱟᱹᱭ, ᱵᱟᱹᱭᱨᱤ ᱥᱟᱞᱟᱜ ᱞᱟᱹᱲᱦᱟᱹᱭ ᱫᱚᱭᱳ ᱵᱟᱹᱧ ᱫᱟᱲᱮ ᱞᱮᱱᱠᱷᱟᱱ, ᱱᱚᱣᱟ ᱫᱤᱥᱚᱢ ᱥᱤᱵᱤᱞ ᱫᱤᱥᱚᱢ ᱛᱤᱥ ᱦᱚᱸ ᱵᱟᱹᱧ ᱨᱩᱣᱟᱹᱲᱟ᱾ ᱟᱹᱲᱟᱹ ᱟᱵᱷᱨᱟᱱ ᱨᱮᱭᱟᱜ ᱦᱟᱹᱴᱤᱧ ᱠᱚᱫᱚ ᱪᱮᱫ ᱪᱮᱫ ᱠᱟᱱᱟ? ᱛᱮᱞᱟ, ᱟᱹᱲᱟᱹ ᱟᱵᱷᱨᱟᱱ ᱫᱚ ᱯᱮ ᱞᱮᱠᱟᱛᱮ ᱦᱟᱹᱴᱤᱧ ᱟᱠᱟᱱᱟ, ᱠᱮᱪᱮᱫ ᱟᱵᱷᱨᱟᱱ, ᱞᱟᱴᱷᱟ ᱟᱵᱷᱨᱟᱱ ᱟᱨ ᱡᱚᱢᱚᱠ ᱟᱵᱷᱨᱟᱱ᱾ ᱵᱤᱨ ᱨᱟᱥᱟ ᱢᱮᱱᱛᱮ ᱫᱚ ᱪᱮᱫ ᱮᱢ ᱵᱩᱡᱷᱟᱹᱣᱟ? ᱛᱮᱞᱟ, ᱯᱟᱹᱨᱥᱤ ᱥᱟᱶᱦᱮᱫ ᱨᱮ ᱡᱩᱫᱤ ᱩᱫᱽᱜᱟᱹᱣ ᱨᱮᱭᱟᱜ ᱵᱷᱟᱵᱽ ᱛᱟᱦᱮᱱ ᱠᱷᱟᱱ, ᱚᱱᱟ ᱫᱚ ᱵᱤᱨ ᱨᱟᱥᱟ ᱵᱚᱱ ᱢᱮᱛᱟᱜᱼᱟ᱾ ᱚᱞᱚᱝᱠᱟᱨ ᱥᱮ ᱟᱵᱷᱨᱟᱱ ᱫᱚ ᱚᱠᱟ ᱠᱚ ᱢᱮᱛᱟᱜ ᱠᱟᱱᱟ? ᱛᱮᱞᱟ, ᱢᱟᱹᱱᱢᱤ ᱦᱚᱯᱚᱱ ᱫᱚ ᱡᱟᱹᱥᱛᱤ ᱠᱟᱭᱛᱮ ᱟᱵᱷᱨᱟᱱ ᱥᱮ ᱥᱟᱡᱟᱣᱱᱟ ᱫᱚᱠᱚ ᱫᱩᱞᱟᱹᱲᱟᱜ ᱜᱮᱭᱟ᱾ ᱢᱮᱱ ᱜᱟᱱᱚᱜᱼᱟ, ᱟᱠᱚᱣᱟᱜ ᱢᱮᱫ ᱥᱟᱢᱟᱝ ᱨᱮ ᱡᱤᱣᱤᱭᱟᱱ ᱟᱨ ᱵᱤᱱ ᱡᱤᱣᱤᱭᱟᱱ ᱥᱟᱱᱟᱢ ᱞᱮᱠᱟᱱ ᱡᱤᱱᱤᱥ ᱱᱟᱯᱟᱭ ᱧᱮᱞ ᱥᱟᱱᱟ ᱠᱚᱣᱟ᱾ ᱱᱚᱣᱟ ᱱᱟᱯᱟᱭ ᱧᱮᱞ ᱥᱟᱱᱟ ᱞᱟᱹᱜᱤᱫ ᱛᱮ ᱟᱹᱰᱤ ᱞᱮᱠᱟᱱ ᱦᱚᱨᱚᱜ ᱵᱟᱸᱫᱮ ᱨᱮᱭᱟᱜ ᱟᱨ ᱥᱟᱡᱟᱣᱱᱟ ᱨᱮᱭᱟᱜ ᱦᱚᱸ ᱥᱤᱨᱡᱚᱱ ᱦᱩᱭ ᱟᱠᱟᱱᱟ᱾ ᱴᱷᱤᱠ ᱚᱱᱠᱟ ᱜᱮ ᱢᱟᱱᱣᱟ ᱠᱚ ᱛᱟᱞᱟᱨᱮ ᱛᱷᱩᱛᱤ ᱜᱟᱞᱢᱟᱨᱟᱣ ᱥᱮ ᱨᱚᱲ ᱨᱚᱯᱚᱲ ᱥᱤᱵᱤᱞ ᱥᱚᱲᱚᱢ ᱟᱹᱜᱩᱭ ᱞᱟᱹᱜᱤᱫ ᱛᱮ ᱠᱟᱛᱷᱟ ᱢᱟᱞᱟ ᱨᱮ ᱟᱵᱷᱨᱟᱱ ᱵᱚᱱ ᱦᱚᱨᱚᱜ ᱟᱜ ᱠᱟᱱᱟ᱾ ᱟᱫᱚ ᱥᱤᱵᱤᱞ ᱠᱟᱛᱷᱟ ᱪᱮᱦᱨᱟ ᱨᱚᱲ ᱜᱮ ᱥᱤᱵᱤᱞ ᱠᱟᱛᱷᱟ ᱥᱮᱨᱮᱧ, ᱟᱨ ᱵᱟᱝ ᱱᱚᱣᱟ ᱜᱮ ᱚᱱᱚᱬᱦᱮ ᱨᱮ ᱟᱵᱷᱨᱟᱱ ᱵᱚᱱ ᱢᱮᱛᱟᱜ ᱠᱟᱱᱟ᱾ ᱡᱮᱞᱮᱠᱟ, ᱛᱤᱨᱞᱟᱹ ᱦᱚᱯᱚᱱ ᱪᱮᱦᱨᱟᱭ ᱵᱟᱲᱦᱟᱣ ᱛᱚᱲᱟ ᱪᱩᱲᱤ ᱜᱩᱱᱥᱤ ᱛᱮ, ᱚᱱᱚᱬᱦᱮ ᱥᱟᱡᱮ ᱵᱟᱲᱦᱟᱣ ᱜᱮᱱᱮᱡ ᱜᱮᱛᱮᱨ ᱯᱟᱹᱨᱥᱤ ᱛᱮ᱾ ᱤᱱᱟᱹ ᱛᱟᱭᱚᱢ ᱞᱟᱸᱫᱟ ᱨᱟᱥᱟ ᱨᱮ ᱢᱤᱫᱴᱟᱝ ᱯᱟᱹᱨᱛᱩᱞ ᱚᱞ ᱢᱮ᱾ ᱛᱮᱞᱟ, ᱚᱲᱮᱡ ᱚᱲᱮᱡ ᱯᱟᱹᱴᱭᱟᱹ ᱛᱤᱧ, ᱜᱟᱱᱛᱷᱟ ᱜᱟᱹᱛᱷᱩᱨ ᱠᱟᱱᱛᱷᱟ ᱛᱤᱧ, ᱵᱷᱩᱜᱟᱹᱜ ᱵᱷᱩᱜᱟᱹᱜ ᱵᱟᱹᱞᱤᱥ ᱛᱤᱧ, ᱵᱚᱦᱚᱜ ᱵᱚᱞᱚᱱ ᱛᱤᱧ᱾ ᱪᱷᱟᱸᱫᱟ ᱨᱮᱭᱟᱜ ᱩᱱᱩᱨᱩᱢ ᱚᱞ ᱢᱮ᱾ ᱛᱮᱞᱟ, ᱥᱟᱱᱛᱟᱲᱤ ᱥᱟᱶᱦᱮᱫ ᱚᱱᱚᱬᱦᱮ ᱨᱮ ᱡᱟᱦᱟᱸ ᱫᱷᱟᱹᱲ ᱥᱩᱛᱩᱨ ᱫᱷᱟᱨᱟᱛᱮ ᱟᱹᱲᱟᱹ ᱠᱚ ᱪᱷᱟᱸᱫᱟᱣ ᱞᱮᱱᱠᱷᱟᱱ, ᱢᱤᱢᱤᱫᱴᱟᱝ ᱯᱟᱹᱦᱤ ᱨᱮ ᱞᱮᱠᱷᱟ ᱥᱩᱢᱩᱝ ᱟᱹᱲᱟᱹ ᱢᱟᱛᱨᱟ ᱛᱟᱦᱮᱱᱟ, ᱡᱟᱦᱟᱸ ᱫᱚ ᱟᱸᱡᱚᱢ ᱡᱚᱝ ᱟᱨ ᱚᱬᱦᱮ ᱡᱚᱝ ᱦᱚᱸ ᱟᱹᱰᱤ ᱱᱟᱯᱟᱭ ᱟᱹᱭᱠᱟᱹᱣ ᱛᱮ ᱢᱤᱫ ᱞᱟᱯᱷᱟᱝ ᱢᱟᱹᱱ ᱨᱮᱱᱟᱜ ᱥᱟᱶᱦᱮᱫ ᱨᱟᱥᱟᱭ ᱥᱤᱨᱡᱚᱱᱟ᱾ ᱚᱱᱟ ᱚᱱᱚᱬᱦᱮ ᱨᱮᱭᱟᱜ ᱫᱷᱟᱹᱲ ᱥᱩᱛᱩᱨ ᱫᱷᱟᱨᱟ ᱜᱮ ᱪᱷᱟᱸᱫᱟ ᱫᱚᱵᱚᱱ ᱢᱮᱛᱟᱜ ᱠᱟᱱᱟ᱾ ᱦᱤᱨᱠᱷᱟᱹ ᱨᱟᱥᱟ ᱨᱮᱭᱟᱜ ᱩᱱᱩᱨᱩᱢ ᱚᱞ ᱢᱮ᱾ ᱛᱮᱞᱟ, ᱡᱟᱦᱟᱱ ᱡᱤᱱᱤᱥ ᱵᱟᱹᱲᱤᱡ, ᱵᱮᱠᱩᱥᱤ, ᱟᱹᱲᱤᱥ ᱧᱮᱞᱚᱜ ᱠᱷᱟᱱ ᱦᱤᱨᱠᱷᱟᱹ ᱡᱟᱱᱟᱢᱚᱜ ᱜᱮᱭᱟ᱾ ᱟᱨ ᱱᱤᱡᱮᱨᱟᱜ ᱡᱤᱱᱤᱥ ᱵᱟᱹᱲᱤᱡ ᱞᱮᱱ ᱨᱮᱦᱚᱸ ᱦᱤᱨᱠᱷᱟᱹ ᱫᱚ ᱡᱟᱱᱟᱢᱚᱜ ᱜᱮᱭᱟ᱾ ᱮᱠᱷᱮᱱ ᱡᱤᱱᱤᱥ ᱢᱚᱛᱚ ᱫᱚ ᱵᱟᱝ, ᱡᱟᱦᱟᱸᱭ ᱦᱚᱲ ᱪᱮᱛᱟᱱ ᱦᱚᱸ ᱦᱤᱨᱠᱷᱟᱹ ᱫᱚ ᱡᱟᱱᱟᱢ ᱫᱟᱲᱮᱭᱟᱜ ᱜᱮᱭᱟ, ᱡᱩᱫᱤ ᱟᱡ ᱚᱱᱠᱟᱱᱮ ᱠᱟᱹᱢᱤ ᱠᱷᱟᱱ᱾ ᱱᱚᱝᱠᱟᱱ ᱠᱟᱛᱷᱟ ᱡᱟᱦᱟᱱ ᱠᱟᱹᱦᱱᱤ ᱨᱮ ᱟᱨ ᱵᱟᱝ ᱜᱟᱹᱛᱷᱱᱤ ᱨᱮ ᱛᱟᱦᱮᱱ ᱠᱷᱟᱱ, ᱚᱱᱟ ᱫᱚ ᱦᱤᱨᱠᱷᱟᱹ ᱨᱟᱥᱟ ᱠᱚ ᱢᱮᱛᱟᱜᱼᱟ᱾ ᱚᱱᱚᱞ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱱ ᱥᱟᱛᱟᱢ ᱵᱟᱵᱚᱫ ᱜᱮ ᱢᱤᱫ ᱥᱮᱫ ᱠᱷᱚᱱ ᱪᱚᱨᱚᱠ ᱟᱨ ᱥᱟᱢᱴᱟᱣ ᱥᱟᱺᱦᱤᱡ ᱟᱹᱰᱤ ᱟᱞᱜᱟ ᱯᱟᱹᱨᱥᱤ ᱛᱮ ᱥᱤᱨᱡᱟᱹᱣ ᱫᱚ ᱚᱱᱚᱞ ᱠᱚ ᱢᱮᱛᱟᱜᱼᱟ᱾ ᱨᱟᱹᱜᱤ ᱨᱟᱥᱟ ᱨᱮ ᱢᱤᱫᱴᱟᱝ ᱯᱟᱹᱨᱛᱩᱞ ᱚᱞ ᱢᱮ᱾ ᱛᱮᱞᱟ, ᱮᱨᱟ ᱦᱚᱛᱟᱢ ᱡᱟᱸᱫᱮ ᱛᱟᱸᱫᱮ ᱫᱤᱠᱩ ᱵᱟᱡᱟᱨ ᱛᱟᱞᱟᱨᱮ, ᱦᱮᱝᱞᱟ ᱨᱟᱯᱟᱜ ᱦᱮᱨᱮᱞ ᱟᱢ ᱟᱹᱰᱤ ᱵᱷᱟᱜᱮᱢ ᱞᱟᱹᱭᱚᱜ᱾ ᱢᱮᱱᱮᱛ ᱚᱞᱚᱝᱠᱟᱨ ᱫᱚ ᱛᱤᱱᱟᱹᱜ ᱞᱮᱠᱟᱱᱟ ᱟᱨ ᱪᱮᱫ ᱪᱮᱫ? ᱛᱮᱞᱟ, ᱛᱩᱨᱩᱭ ᱞᱮᱠᱟᱱᱟ᱾ ᱩᱯᱚᱢᱟ ᱥᱮ ᱛᱩᱞᱟᱹᱡᱚᱠᱷᱟ, ᱨᱩᱯᱚᱠ ᱥᱮ ᱨᱩᱯᱟᱱ, ᱛᱩᱞᱩᱡᱚᱜ ᱥᱮ ᱜᱟᱹᱦᱤᱨ ᱥᱮ ᱩᱛᱯᱨᱮᱠᱠᱷᱟ, ᱥᱚᱱᱫᱮᱦᱚ, ᱚᱛᱤᱥᱨᱩᱛᱤ ᱟᱣᱜᱟᱨ ᱟᱨ ᱥᱚᱵᱷᱟᱳᱠᱛᱤ ᱥᱮ ᱥᱚᱵᱷᱟᱵᱚᱨᱚᱲ᱾ ᱨᱟᱥᱟ ᱨᱮᱭᱟᱜ ᱩᱱᱩᱨᱩᱢ ᱚᱞ ᱢᱮ᱾ ᱛᱮᱞᱟ, ᱡᱟᱦᱟᱸ ᱦᱚᱛᱮᱛᱮ ᱯᱟᱹᱨᱥᱤ ᱨᱮ ᱨᱟᱜ, ᱞᱟᱸᱫᱟ, ᱥᱩᱠ, ᱫᱩᱠ, ᱠᱩᱥᱤ, ᱨᱟᱹᱥᱠᱟᱹ, ᱦᱤᱨᱠᱷᱟᱹ, ᱵᱷᱟᱵᱽᱱᱟ, ᱫᱩᱞᱟᱹᱲ, ᱪᱤᱨᱜᱟᱹᱞ ᱡᱟᱱᱟᱢᱚᱜᱼᱟ, ᱚᱱᱟᱜᱮ ᱨᱟᱥᱟ ᱵᱚᱱ ᱢᱮᱛᱟᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾